ᱱᱚᱣᱟ ᱵᱤᱨ ᱵᱩᱨᱩ ᱛᱮ ᱟᱞᱮ ᱟᱹᱛᱩ ᱫᱤᱥᱚᱢ ᱟᱹᱰᱤ ᱪᱷᱟᱸᱴ ᱧᱮᱞᱚᱜ ᱠᱟᱱᱟ᱾ ᱵᱤᱨ ᱵᱩᱨᱩ ᱛᱟᱞᱟ ᱨᱮᱜᱮ ᱟᱞᱮ ᱟᱹᱛᱩ ᱫᱤᱥᱚᱢ ᱫᱚ᱾ ᱱᱚᱣᱟ ᱫᱚ ᱦᱩᱭᱩᱜ ᱠᱟᱱᱟ ᱟᱞᱮᱭᱟᱜ ᱟᱹᱛᱩ᱾ ᱦᱟᱱᱛᱮ ᱟᱹᱛᱩ ᱱᱟᱛᱮ ᱟᱹᱛᱩ ᱛᱟᱞᱟ ᱨᱮᱫᱚ ᱢᱮᱱ ᱨᱳᱰ ᱥᱮᱱ ᱟᱠᱟᱱᱟ᱾ ᱚᱱᱟ ᱢᱮᱱ ᱨᱳᱰ ᱫᱚ ᱱᱚᱜᱼᱚ ᱱᱚᱣᱟ ᱠᱟᱱᱟ᱾ ᱢᱮᱱ ᱨᱳᱰ ᱦᱟᱱᱟ ᱯᱟᱥᱴᱟ ᱨᱮ ᱢᱤᱫᱴᱟᱝ ᱟᱹᱛᱩ ᱠᱷᱟᱱ, ᱢᱮᱱ ᱨᱳᱰ ᱱᱚᱣᱟ ᱯᱟᱥᱴᱟ ᱨᱮ ᱢᱤᱫᱴᱟᱝ ᱟᱹᱛᱩ᱾ ᱟᱹᱰᱤ ᱵᱷᱟᱹᱜᱤ, ᱟᱹᱰᱤ ᱪᱮᱦᱨᱟ ᱧᱮᱞᱚᱜ ᱠᱟᱱᱟ᱾ ᱟᱨ ᱱᱚᱣᱟ ᱫᱚ ᱦᱩᱭᱩᱜ ᱠᱟᱱᱟ ᱟᱞᱮ ᱥᱩᱨ ᱨᱮᱱᱟᱜ ᱵᱤᱨ ᱵᱩᱨᱩ ᱠᱟᱱᱟ᱾ ᱱᱚᱣᱟ ᱵᱩᱨᱩ ᱟᱲᱮ ᱛᱮᱫᱚ ᱨᱮᱞ ᱨᱟᱥᱛᱟ ᱥᱮᱱ ᱟᱠᱟᱱᱟ᱾ ᱟᱨ ᱱᱚᱣᱟ ᱫᱚ ᱱᱟᱦᱟᱜ ᱟᱞᱮ ᱟᱹᱛᱩ ᱨᱮᱱᱟᱜ ᱵᱟᱹᱫᱽ ᱴᱟᱺᱰᱤ ᱠᱚ ᱧᱮᱞᱮᱜᱼᱟ ᱯᱮ, ᱫᱟᱜ ᱵᱟᱝᱛᱮ ᱩᱱᱟᱹᱜ ᱪᱷᱟᱸᱴ ᱫᱚ ᱵᱟᱭ ᱧᱮᱞᱚᱜ ᱠᱟᱱᱟ᱾ ᱪᱟᱥ ᱠᱟᱹᱢᱤ ᱦᱚᱸ ᱱᱤᱛᱚᱜ ᱫᱷᱟᱹᱨᱤᱡ ᱛᱮ ᱟᱹᱣᱨᱤ ᱞᱮ ᱮᱛᱚᱦᱚᱵᱟ᱾ ᱫᱟᱜ ᱵᱟᱝᱛᱮ ᱵᱟᱹᱫᱽ ᱠᱚᱨᱮ ᱦᱚᱸ ᱦᱚᱲ ᱵᱟᱝ ᱠᱚ ᱧᱮᱞᱚᱜ ᱠᱟᱱᱟ᱾ ᱟᱨ ᱱᱚᱣᱟ ᱫᱚ ᱟᱞᱮ ᱟᱹᱛᱩ ᱠᱷᱚᱱ 200 ᱢᱤᱴᱚᱨ ᱥᱟᱺᱜᱤᱧ ᱨᱮ ᱢᱮᱱᱟᱜᱼᱟ ᱱᱚᱣᱟ ᱨᱮᱞᱣᱮ ᱥᱴᱮᱥᱚᱱ ᱫᱚ᱾ ᱟᱹᱰᱤ ᱵᱷᱟᱹᱜᱤ, ᱟᱹᱰᱤ ᱪᱮᱦᱨᱟ ᱵᱤᱨ ᱵᱩᱨᱩ ᱛᱟᱞᱟᱨᱮ ᱢᱤᱫᱴᱟᱝ ᱨᱮᱞᱣᱮ ᱥᱴᱮᱥᱚᱱ ᱢᱮᱱᱟᱜᱼᱟ᱾ ᱟᱹᱰᱤ ᱵᱷᱟᱹᱜᱤ ᱥᱟᱺᱜᱤᱧ ᱠᱷᱚᱱ ᱟᱨ ᱥᱩᱨ ᱠᱷᱚᱱ ᱦᱚᱸ ᱧᱮᱞᱚᱜ ᱠᱟᱱᱟ᱾ ᱫᱮᱞᱟ ᱵᱚᱱ ᱛᱚᱵᱮ ᱨᱮᱞᱣᱮ ᱥᱴᱮᱥᱚᱱ ᱥᱮᱫ ᱜᱮᱵᱚᱱ ᱫᱟᱬᱟ ᱟᱹᱜᱩᱭᱟ, ᱟᱹᱰᱤᱜᱟᱱ ᱵᱟᱵᱚᱱ ᱞᱮᱴᱟ᱾ ᱟᱨ ᱚᱱᱟ ᱥᱴᱮᱥᱚᱱ ᱥᱮᱫ ᱜᱮᱵᱚᱱ ᱥᱩᱨ ᱤᱫᱤᱜᱼᱟ᱾ ᱟᱨ ᱱᱤᱛᱚᱜ ᱫᱚ ᱱᱟᱦᱟᱜ ᱢᱮᱱ ᱨᱳᱰ ᱠᱷᱚᱱ ᱥᱤᱫᱷᱟ ᱥᱚᱲᱚᱠ ᱱᱚᱣᱟ ᱥᱴᱮᱥᱚᱱ ᱫᱚᱧ ᱧᱮᱞ ᱦᱚᱪᱚ ᱠᱮᱫ ᱵᱚᱱᱟ᱾ ᱢᱮᱱ ᱨᱳᱰ ᱠᱷᱚᱱ ᱫᱚ 50 ᱢᱤᱴᱚᱨ ᱥᱟᱺᱜᱤᱧ ᱨᱮᱜᱮ ᱱᱟᱦᱟᱜ ᱠᱚ ᱵᱮᱱᱟᱣ ᱟᱠᱟᱫᱼᱟ ᱱᱚᱣᱟ ᱥᱴᱮᱥᱚᱱ ᱫᱚ᱾ ᱟᱹᱰᱤ ᱪᱮᱛᱟᱱ ᱨᱮᱠᱚ ᱵᱮᱱᱟᱣ ᱟᱠᱟᱫᱼᱟ, ᱯᱟᱦᱪᱚ ᱠᱟᱛᱮᱫ ᱞᱟᱛᱟᱨ ᱫᱚᱠᱚ ᱟᱬᱜᱚ ᱟᱠᱟᱫᱼᱟ᱾ ᱟᱹᱰᱤ ᱵᱷᱟᱹᱜᱤ, ᱟᱹᱰᱤ ᱪᱮᱦᱨᱟ ᱧᱮᱞᱚᱜ ᱠᱟᱱᱟ᱾ ᱫᱮᱞᱟ ᱵᱚᱱ ᱛᱚᱵᱮ ᱪᱮᱛᱟᱱ ᱥᱮᱫ ᱫᱮᱡ ᱠᱟᱛᱮᱫ ᱵᱚᱱ ᱧᱮᱞᱟ᱾ ᱟᱨ ᱱᱤᱛᱚᱜ ᱫᱚ ᱱᱟᱦᱟᱜ ᱥᱴᱮᱥᱚᱱ ᱛᱤᱧ ᱨᱟᱠᱟᱵ ᱠᱟᱱᱟ᱾ ᱟᱨ ᱪᱮᱛᱟᱱ ᱛᱮ ᱨᱟᱠᱟᱵ ᱠᱟᱛᱮᱫ ᱱᱚᱣᱟ ᱨᱮᱭᱟᱜ ᱪᱮᱦᱨᱟ ᱫᱚ ᱱᱟᱦᱟᱜ ᱵᱚᱱ ᱧᱮᱞᱟ᱾ ᱟᱨ ᱧᱮᱞᱮᱫᱼᱟ ᱯᱮ ᱱᱟᱦᱟᱜ, ᱱᱚᱣᱟ ᱫᱚ ᱵᱮᱠ ᱥᱟᱭᱤᱰ ᱫᱚ ᱱᱟᱦᱟᱜ ᱡᱟᱦᱟᱸ ᱠᱤ ᱟᱵᱚ ᱢᱮᱱ ᱨᱳᱰ ᱢᱮᱱᱟᱜᱼᱟ᱾ ᱟᱨ ᱱᱚᱰᱮ ᱥᱴᱮᱥᱚᱱ ᱠᱷᱚᱱ ᱢᱮᱱ ᱨᱳᱰ ᱫᱚ ᱱᱟᱦᱟᱜ ᱢᱟᱛᱨᱚ 50 ᱢᱤᱴᱟᱨ ᱜᱟᱱ ᱜᱮ, ᱟᱹᱰᱤ ᱥᱟᱺᱜᱤᱧ ᱫᱚ ᱵᱟᱝᱟ᱾ ᱧᱮᱞ ᱫᱟᱲᱮᱭᱟᱜ ᱠᱟᱱᱟ ᱯᱮ, ᱢᱮᱱ ᱨᱳᱰ ᱱᱟᱦᱟᱜ ᱮᱱᱟᱰᱮ ᱦᱮᱱᱟᱜᱼᱟ ᱟᱨ ᱥᱴᱮᱥᱚᱱ ᱱᱟᱦᱟᱜ ᱱᱚᱰᱮ ᱜᱮ ᱦᱮᱱᱟᱜᱼᱟ᱾ ᱟᱨ ᱱᱚᱰᱮ ᱠᱷᱚᱱ ᱢᱟᱛᱨᱚ 50 ᱢᱤᱴᱟᱨ ᱜᱟᱱ ᱜᱮ ᱥᱟᱺᱜᱤᱧᱟ᱾ ᱟᱨ ᱱᱤᱛᱚᱜ ᱦᱚᱸ ᱢᱤᱫᱴᱟᱝ ᱴᱨᱮᱱ ᱦᱤᱡᱩᱜ ᱠᱟᱱᱟ᱾ ᱟᱨ ᱫᱮᱞᱟ ᱵᱚᱱ ᱪᱮᱛᱟᱱ ᱜᱮᱵᱚᱱ ᱥᱮᱱᱚᱜᱼᱟ ᱟᱨ ᱪᱮᱛᱟᱱ ᱠᱷᱚᱱ ᱜᱮᱵᱚᱱ ᱧᱮᱞᱟ᱾ ᱦᱚᱸ ᱜᱟᱛᱮ ᱠᱚ, ᱱᱤᱛᱚᱜ ᱫᱚ ᱨᱮᱞᱣᱮ ᱥᱴᱮᱥᱚᱱ ᱯᱞᱟᱴᱯᱷᱚᱨᱢ ᱪᱮᱛᱟᱱ ᱩᱛᱟᱹᱨ ᱵᱚᱱ ᱨᱟᱠᱟᱵ ᱟᱠᱟᱱᱟ᱾ ᱟᱨ ᱱᱚᱣᱟ ᱯᱞᱟᱴᱯᱷᱚᱨᱢ ᱨᱮᱫᱚ ᱱᱤᱛᱚᱜ ᱦᱚᱲ ᱫᱚ ᱵᱟᱹᱱᱩᱜ ᱠᱚᱣᱟ᱾ ᱯᱟᱥᱮᱧᱡᱟᱨ ᱴᱨᱮᱱ ᱜᱟᱹᱰᱤ ᱱᱤᱛᱚᱜ ᱵᱟᱝ ᱦᱤᱡᱩᱜ ᱠᱟᱱ ᱠᱷᱟᱹᱛᱤᱨ ᱯᱞᱟᱴᱯᱷᱚᱨᱢ ᱫᱚ ᱥᱟᱱᱥᱩᱱ ᱢᱮᱱᱟᱜᱼᱟ᱾ ᱚᱠᱛᱚ ᱟᱹᱣᱨᱤᱭᱟᱜᱼᱟ, ᱚᱠᱛᱚ ᱥᱮᱴᱮᱨ ᱞᱮᱱᱠᱷᱟᱱ ᱱᱚᱣᱟ ᱯᱞᱟᱴᱯᱷᱚᱨᱢ ᱠᱚᱫᱚ ᱱᱟᱦᱟᱜ ᱵᱷᱤᱲᱚᱜᱼᱟ᱾ ᱟᱫᱚ ᱧᱮᱞᱮᱫᱼᱟ ᱯᱮ ᱪᱮᱫ ᱞᱮᱠᱟ ᱵᱩᱨᱩ ᱟᱲᱮ ᱟᱲᱮ ᱛᱮ ᱱᱚᱣᱟ ᱨᱮᱞ ᱜᱟᱹᱰᱤ ᱨᱮᱱᱟᱜ ᱨᱟᱥᱛᱟ ᱠᱚ ᱵᱮᱱᱟᱣ ᱟᱠᱟᱫᱼᱟ᱾ ᱱᱚᱣᱟ ᱵᱩᱨᱩ ᱛᱮᱜᱮ ᱟᱹᱰᱤ ᱪᱮᱦᱨᱟ ᱧᱮᱞ ᱦᱚᱪᱚ ᱟᱠᱟᱫᱼᱟ᱾ ᱟᱨ ᱱᱚᱣᱟ ᱯᱮ ᱧᱮᱞᱮᱫᱼᱟ, ᱱᱚᱣᱟ ᱫᱚ ᱱᱟᱦᱟᱜ ᱥᱤᱫᱷᱟ ᱥᱚᱲᱚᱠ ᱟᱵᱚ ᱟᱹᱛᱩ ᱥᱮᱫ ᱠᱷᱚᱱ ᱱᱚᱣᱟ ᱨᱟᱥᱛᱟ ᱫᱚ ᱱᱚᱜᱼᱚᱭ ᱨᱮᱞᱣᱮ ᱥᱴᱮᱥᱚᱱ ᱛᱮᱜᱮ ᱦᱮᱡ ᱟᱠᱟᱱᱟ᱾ ᱜᱟᱛᱮ ᱠᱚ, ᱱᱚᱜᱼᱚᱭ ᱱᱟᱦᱟᱜ ᱡᱚᱛᱚ ᱞᱮᱠᱟᱱ ᱡᱤᱱᱤᱥ ᱜᱮ ᱟᱯᱮ ᱠᱚ ᱥᱟᱢᱟᱝ ᱛᱤᱧ ᱟᱹᱜᱩ ᱠᱮᱜᱼᱟ᱾ ᱟᱨ ᱟᱯᱮ ᱠᱚ ᱛᱟᱵᱚᱱ ᱪᱮᱫ ᱞᱮᱠᱟ ᱯᱮ ᱵᱩᱡᱷᱟᱹᱣᱮᱜᱼᱟ ᱱᱚᱣᱟ ᱠᱚ ᱧᱮᱞ ᱠᱟᱛᱮ, ᱱᱤᱦᱟᱹᱛᱤ ᱢᱤᱢᱤᱫᱴᱮᱡ ᱠᱚᱢᱮᱱᱴ ᱠᱟᱛᱮ ᱵᱟᱲᱟᱭ ᱦᱚᱪᱚᱧ ᱯᱮ ᱛᱟᱵᱚᱱ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱣᱟ ᱵᱷᱤᱰᱤᱭᱳ, ᱡᱩᱫᱤ ᱵᱮᱥ ᱯᱮ ᱵᱩᱡᱷᱟᱹᱣ ᱟᱠᱟᱜᱼᱟ, ᱮᱱᱠᱷᱟᱱ ᱢᱤᱢᱤᱫᱴᱮᱡ ᱞᱟᱭᱤᱠ ᱢᱟ ᱛᱟᱵᱚᱱ᱾ ᱟᱨ ᱱᱚᱣᱟ ᱫᱚ ᱱᱟᱦᱟᱜ ᱱᱟᱣᱟ ᱨᱟᱥᱛᱟ ᱠᱚ ᱵᱮᱱᱟᱣᱮᱜᱼᱟ ᱰᱚᱢᱯ ᱛᱮ, ᱡᱟᱦᱟᱸ ᱠᱤ ᱚᱛ ᱠᱷᱚᱱ ᱱᱚᱣᱟ ᱫᱚ ᱱᱟᱦᱟᱜ ᱵᱟᱹᱭ ᱵᱟᱹᱭ ᱛᱮ ᱠᱟᱲᱪᱟᱝ ᱠᱩᱲᱪᱟᱝ ᱠᱟᱛᱮ ᱯᱞᱟᱴᱯᱷᱚᱨᱢ ᱪᱮᱛᱟᱱ ᱛᱮᱠᱚ ᱨᱟᱠᱟᱵᱮᱜᱼᱟ᱾ ᱟᱨ ᱱᱚᱜᱼᱚᱭ ᱱᱟᱦᱟᱜ ᱱᱤᱛᱚᱜ ᱫᱚ ᱟᱞᱮ ᱟᱹᱛᱩ ᱨᱮᱱᱟᱜ ᱪᱤᱛᱨᱚ ᱫᱚᱯᱮ ᱧᱮᱞ ᱠᱮᱜᱼᱟ᱾ ᱟᱨ ᱱᱚᱣᱟ ᱟᱞᱮ ᱟᱹᱛᱩ ᱠᱷᱚᱱ ᱡᱟᱦᱟᱸ ᱱᱟᱦᱟᱜ ᱴᱨᱮᱱ ᱥᱴᱮᱥᱚᱱ ᱱᱟᱦᱟᱜ, ᱡᱟᱦᱟᱸ ᱠᱤ 200 ᱢᱤᱴᱟᱨ ᱜᱟᱱ ᱥᱟᱺᱜᱤᱧ ᱨᱮ ᱛᱟᱦᱮᱸ ᱠᱟᱱᱟ, ᱛᱚ ᱚᱸᱰᱮ ᱦᱚᱸ ᱟᱵᱚ ᱵᱚᱱ ᱥᱮᱴᱮᱨᱮᱱᱟ ᱟᱨ ᱧᱮᱞ ᱠᱮᱜᱼᱟ ᱵᱚᱱ᱾ ᱟᱨ ᱟᱹᱰᱤ ᱵᱷᱟᱹᱜᱤ ᱜᱮ ᱵᱩᱡᱷᱟᱹᱜ ᱠᱟᱱᱟ᱾ ᱟᱨ ᱟᱯᱮ ᱠᱚ ᱪᱮᱫ ᱞᱮᱠᱟ ᱯᱮ ᱵᱩᱡᱷᱟᱹᱣᱮᱫᱼᱟ, ᱚᱱᱟ ᱠᱚᱫᱚ ᱱᱟᱦᱟᱜ ᱠᱚᱢᱮᱱᱴ ᱠᱟᱛᱮ ᱜᱮ ᱛᱟᱵᱚᱱ ᱵᱟᱲᱟᱭ ᱦᱚᱪᱚᱧ ᱯᱮ᱾ ᱟᱨ ᱡᱮᱦᱮᱛᱩ ᱱᱚᱰᱮ ᱟᱞᱮ ᱟᱹᱛᱩ ᱠᱷᱚᱱ ᱟᱞᱮ ᱥᱴᱮᱥᱚᱱ ᱥᱩᱨ ᱨᱮ ᱢᱮᱱᱟᱜᱼᱟ, ᱚᱱᱟᱛᱮ ᱤᱧ ᱦᱚᱸ ᱟᱯᱮ ᱠᱚ ᱟᱹᱰᱤ ᱩᱥᱟᱹᱨᱟ ᱜᱮ ᱱᱟᱦᱟᱜ ᱤᱧ ᱥᱚᱫᱚᱨᱟᱫ ᱯᱮᱭᱟ᱾ ᱟᱨ ᱟᱞᱮ ᱟᱹᱛᱩ ᱠᱚᱨᱮᱱᱟᱜ ᱪᱮᱦᱨᱟ ᱠᱚᱦᱚᱸ ᱯᱮ ᱧᱮᱞ ᱠᱮᱜᱼᱟ, ᱮᱱᱟᱝ ᱨᱮᱜᱮ ᱱᱟᱦᱟᱜ ᱤᱧ ᱧᱮᱞ ᱦᱚᱪᱚ ᱠᱮᱫ ᱵᱚᱱᱟ᱾ ᱛᱚ ᱫᱮᱞᱟ ᱵᱚᱱ ᱟᱨᱦᱚᱸ ᱚᱱᱠᱟᱜᱮ ᱛᱤᱱᱟᱹᱝ ᱜᱟᱱ ᱟᱞᱮ ᱟᱹᱛᱩ ᱨᱮ ᱟᱹᱭᱩᱵ ᱵᱮᱲᱟ ᱪᱮᱫ ᱠᱚᱠᱚ ᱪᱮᱠᱟᱭᱮᱜᱼᱟ, ᱩᱱᱠᱩ ᱠᱚᱦᱚᱸ ᱫᱮᱞᱟ ᱵᱚᱱ ᱧᱮᱞ ᱵᱟᱲᱟ ᱟᱹᱜᱩ ᱠᱚᱣᱟ᱾ ᱜᱟᱛᱮ ᱠᱚ, ᱱᱚᱜᱼᱚᱭ ᱱᱟᱦᱟᱜ ᱱᱚᱜᱼᱚ ᱱᱚᱝᱠᱟ ᱟᱹᱭᱩᱵ ᱵᱮᱲᱟ ᱠᱚᱲᱟ ᱜᱤᱫᱽᱨᱟᱹ ᱠᱚᱫᱚ ᱵᱚᱞ ᱜᱚᱰᱟ ᱛᱮ ᱦᱮᱡ ᱠᱟᱛᱮᱫ ᱫᱟᱹᱲ ᱵᱟᱲᱟᱭ ᱠᱟᱱᱟ ᱠᱚ ᱟᱨ ᱵᱚᱞ ᱠᱚᱦᱚᱸ ᱠᱚ ᱮᱱᱮᱡ ᱠᱟᱱᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱛᱮ ᱨᱮᱜᱮ ᱛᱟᱵᱚᱧ ᱫᱚᱦᱚᱭᱮᱫᱼᱟ᱾ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱠᱟᱛᱮ ᱛᱟᱵᱚ ᱵᱟᱲᱟᱭ ᱦᱚᱪᱚᱧ ᱯᱮ᱾ ᱟᱨ ᱠᱩᱥᱤᱭᱟᱜ ᱠᱟᱱ ᱠᱷᱟᱱ ᱵᱚᱱ ᱢᱤᱢᱤᱫᱴᱤᱡ ᱱᱚᱣᱟ ᱵᱷᱤᱰᱤᱭᱳ ᱵᱚᱱ ᱞᱟᱭᱤᱠ ᱢᱟ᱾ ᱟᱯᱮᱭᱟᱜ ᱢᱤᱫᱴᱟᱝ ᱢᱤᱫᱴᱟᱝ ᱞᱟᱭᱤᱠ ᱜᱮ ᱱᱟᱦᱟᱜ ᱫᱚᱥᱟᱨ ᱵᱷᱤᱰᱤᱭᱳ ᱵᱮᱱᱟᱣ ᱨᱮᱭᱟᱜ ᱦᱚᱨ ᱫᱚᱭ ᱩᱫᱩᱜ ᱟᱹᱧᱟ᱾ ᱜᱟᱛᱮ ᱠᱚ, ᱢᱟ ᱛᱚᱵᱮ ᱢᱩᱪᱟᱹᱫ ᱨᱮ ᱤᱧ ᱯᱟᱦᱴᱟ ᱥᱮᱫ ᱠᱷᱚᱱ ᱡᱚᱛᱚ ᱠᱚᱜᱮ ᱡᱚᱦᱟᱨ᱾